ᱥᱟᱱᱟᱢ ᱠᱚ ᱥᱟᱹᱜᱩᱱ ᱫᱟᱨᱟᱢ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱮ᱾ ᱥᱟᱹᱜᱩᱱ ᱥᱟᱱᱛᱟᱲᱤ ᱱᱟᱣᱟ ᱥᱮᱨᱢᱟ᱾ ᱛᱮᱦᱮᱧ ᱟᱵᱚ ᱵᱚᱱ ᱧᱮᱞᱟ ᱡᱮ UGC NET ᱥᱮ ᱥᱮᱴ ᱮᱠᱡᱟᱢ ᱫᱚ ᱪᱮᱫ ᱠᱟᱱᱟ᱾ ᱱᱚᱣᱟ ᱵᱷᱤᱰᱤᱭᱳ ᱫᱚ ᱡᱟᱹᱥᱛᱤ ᱠᱟᱭᱛᱮ ᱡᱟᱦᱟᱸᱭ ᱱᱟᱣᱟ ᱱᱮᱴ ᱥᱮ ᱥᱮᱴ ᱠᱚ ᱮᱢ ᱞᱟᱹᱜᱤᱫ, ᱱᱩᱠᱩ ᱠᱚ ᱞᱟᱹᱜᱤᱫ ᱫᱚ ᱟᱹᱰᱤᱜᱮ ᱞᱟᱹᱠᱛᱤᱭᱟᱱᱟᱜ ᱠᱟᱱᱟ᱾ ᱱᱮᱴ ᱥᱮ ᱥᱮᱴ ᱨᱮ ᱛᱤᱱᱟᱹᱜ ᱢᱟᱨᱠᱥ ᱧᱟᱢ ᱜᱮ ᱞᱟᱜᱟᱜᱼᱟ, ᱱᱮᱴ ᱯᱟᱥ ᱨᱮᱭᱟᱜ ᱥᱮ ᱥᱮᱴ ᱯᱟᱥ ᱨᱮᱱᱟᱜ ᱵᱷᱮᱞᱤᱰᱤᱴᱤ ᱛᱤᱱᱟᱹᱜ ᱫᱤᱱ ᱛᱟᱦᱮᱱᱟ, ᱱᱚᱣᱟ ᱨᱮᱱᱟᱜ ᱮᱠᱡᱟᱢ ᱯᱮᱴᱟᱨᱱ ᱪᱮᱫ ᱞᱮᱠᱟ, ᱱᱚᱣᱟ ᱨᱮ ᱚᱠᱚᱭ ᱠᱚᱠᱚ ᱫᱩᱲᱩᱵ ᱫᱟᱲᱮᱭᱟᱜᱼᱟ, ᱱᱚᱝᱠᱟᱱ ᱟᱭᱢᱟ ᱠᱩᱠᱞᱤ ᱟᱵᱚ ᱵᱚᱱ ᱧᱮᱞ ᱞᱮᱜᱮ᱾ ᱡᱮ ᱱᱚᱣᱟ ᱨᱮᱱᱟᱜ ᱠᱚᱥᱪᱟᱱ ᱯᱮᱴᱟᱨᱱ ᱪᱮᱫᱠᱟ ᱞᱮᱠᱟ ᱛᱟᱦᱮᱱᱟ᱾ ᱯᱮᱯᱟᱨ 1 ᱫᱚ ᱡᱮᱱᱟᱨᱮᱞ ᱯᱮᱯᱟᱨ ᱛᱟᱦᱮᱱᱟ, 50ᱴᱤ ᱠᱩᱠᱞᱤ, 2 ᱢᱟᱨᱠᱥ ᱠᱟᱛᱮ, ᱴᱳᱴᱟᱞ 100 ᱢᱟᱨᱠᱥ᱾ ᱱᱚᱝᱠᱟ ᱜᱮ ᱯᱮᱯᱟᱨ 2, ᱯᱮᱯᱟᱨ 2 ᱫᱚ ᱛᱟᱦᱮᱱᱟ ᱥᱟᱵᱡᱮᱠᱴ ᱯᱮᱯᱟᱨ᱾ ᱯᱮᱯᱟᱨ 2 ᱫᱚ ᱡᱟᱦᱟᱸᱭ ᱡᱮᱢᱚᱱ ᱥᱟᱵᱡᱮᱠᱴ ᱚᱱᱟ ᱪᱮᱛᱟᱱ ᱨᱮ ᱦᱩᱭᱩᱜᱼᱟ᱾ ᱱᱚᱣᱟ ᱫᱚ ᱛᱟᱦᱮᱱᱟ 100 ᱥᱮ 100ᱴᱤ ᱠᱚᱥᱪᱟᱱ, ᱱᱚᱣᱟ ᱦᱚᱸ 2 ᱢᱟᱨᱠᱥ ᱠᱟᱛᱮ᱾ ᱚᱱᱟ ᱵᱟᱱᱟᱨ ᱯᱮᱯᱟᱨ ᱨᱮᱜᱮ ᱱᱮᱜᱮᱴᱤᱵᱷ ᱢᱟᱨᱠᱥ ᱫᱚ ᱵᱟᱹᱱᱩᱜᱼᱟ᱾ ᱱᱚᱣᱟ ᱫᱚ ᱦᱩᱭᱩᱜᱼᱟ ᱚᱱᱞᱟᱭᱤᱱ ᱛᱟᱞᱟᱛᱮ ᱵᱤᱱᱤᱰ ᱦᱩᱭᱩᱜᱼᱟ᱾ ᱱᱚᱣᱟ ᱫᱚ ᱱᱮᱴ ᱫᱚ ᱱᱮᱥᱱᱮᱞ ᱞᱮᱵᱮᱞ ᱨᱮᱱᱟᱜ ᱵᱤᱱᱤᱰ ᱥᱮ ᱯᱚᱨᱤᱠᱠᱷᱟ ᱠᱟᱱᱟ᱾ ᱱᱚᱣᱟ ᱫᱚ ᱯᱮ ᱛᱷᱚᱠ ᱨᱮ ᱦᱟᱹᱴᱤᱧ ᱢᱮᱱᱟᱜᱼᱟ᱾ ᱱᱮᱴ ᱫᱚ ᱢᱤᱫ ᱫᱚ ᱢᱮᱱᱟᱜᱼᱟ PhD admission, PhD admission, ᱟᱨ ᱢᱤᱫ ᱫᱚ ᱢᱮᱱᱟᱜᱼᱟ ᱱᱮᱴ, ᱟᱨ ᱢᱤᱫᱴᱮᱱ ᱫᱚ ᱢᱮᱱᱟᱜᱼᱟ JRF᱾ PhD admission ᱱᱚᱣᱟ ᱨᱮᱱᱟᱜ ᱵᱷᱮᱞᱤᱰᱤᱴᱤ ᱫᱚ ᱛᱟᱦᱮᱱ ᱠᱟᱱᱟ 1 ᱤᱭᱟᱨ᱾ ᱱᱮᱴ ᱨᱮᱱᱟᱜ ᱵᱷᱮᱞᱤᱰᱤᱴᱤ ᱫᱚ ᱛᱟᱦᱮᱱ ᱠᱟᱱᱟ ᱞᱟᱭᱤᱯᱷ ᱴᱟᱭᱤᱢ, ᱞᱟᱭᱤᱯᱷ ᱴᱟᱭᱤᱢ᱾ ᱟᱨ JRF ᱨᱮᱱᱟᱜ ᱵᱷᱮᱞᱤᱰᱤᱴᱤ ᱫᱚ ᱛᱟᱦᱮᱱ ᱠᱟᱱᱟ 2 ᱤᱭᱟᱨ, 2 ᱤᱭᱟᱨ᱾ ᱢᱮᱱ ᱡᱟᱦᱟᱸ ᱛᱟᱹᱨᱤᱠᱷ ᱨᱮ ᱨᱮᱡᱟᱞᱴ ᱯᱟᱵᱽᱞᱤᱥᱚᱜ ᱠᱟᱱᱟ, ᱡᱟᱦᱟᱸ ᱛᱟᱹᱨᱤᱠᱷ ᱨᱮ ᱨᱮᱡᱟᱞᱴ ᱯᱟᱵᱽᱞᱤᱥᱚᱜ ᱠᱟᱱᱟ, ᱚᱱᱟ ᱠᱷᱚᱱ ᱱᱚᱣᱟ ᱰᱮᱴ ᱫᱚ ᱞᱮᱠᱷᱟᱜᱼᱟ᱾ ᱟᱨ ᱥᱮᱴ ᱫᱚ ᱡᱷᱚᱛᱚ ᱥᱴᱮᱴ ᱨᱮᱱᱟᱜ ᱵᱷᱮᱜᱟᱨ ᱵᱷᱮᱜᱟᱨ ᱦᱩᱭᱩᱜᱼᱟ᱾ ᱡᱮᱢᱚᱱ ᱳᱭᱮᱥᱴ ᱵᱮᱝᱜᱚᱞ ᱨᱮᱱᱟᱜ ᱫᱚ ᱳᱭᱮᱥᱴ ᱵᱮᱝᱜᱚᱞ ᱨᱮᱱᱟᱜ ᱥᱮᱴ ᱫᱚ ᱳᱭᱮᱥᱴ ᱵᱮᱝᱜᱚᱞ ᱥᱚᱨᱠᱟᱨᱮ ᱦᱟᱛᱟᱣᱟ᱾ ᱱᱚᱣᱟ ᱨᱮᱱᱟᱜ ᱵᱷᱮᱞᱤᱰᱤᱴᱤ ᱥᱮ ᱢᱟᱱᱱᱚᱛᱟ ᱱᱮᱴ ᱞᱮᱠᱟᱜᱮ, ᱢᱮᱱᱠᱷᱟᱱ ᱱᱚᱣᱟ ᱫᱚ ᱥᱩᱫᱷᱩ ᱳᱭᱮᱥᱴ ᱵᱮᱝᱜᱚᱞ ᱨᱮᱜᱮ, ᱳᱭᱮᱥᱴ ᱵᱮᱝᱜᱚᱞ ᱨᱮᱜᱮ᱾ ᱟᱨ ᱱᱮᱴ ᱫᱚ ᱱᱮᱥᱱᱮᱞ, ᱢᱮᱱᱫᱚ ᱱᱚᱣᱟ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱤᱭᱩᱱᱤᱵᱷᱟᱨᱥᱤᱴᱤ ᱥᱮ ᱠᱚᱞᱮᱡᱽ ᱠᱚ ᱢᱮᱱᱟᱜᱼᱟ, ᱡᱚᱛᱚ ᱠᱚᱞᱮᱡᱽ ᱥᱮ ᱤᱭᱩᱱᱤᱵᱷᱟᱨᱥᱤᱴᱤ ᱠᱚᱨᱮ ᱜᱮ ᱱᱮᱴ ᱨᱮᱱᱟᱜ ᱵᱷᱮᱞᱤᱰᱤᱴᱤ ᱫᱚ ᱥᱮ ᱚᱱᱟ ᱨᱮᱱᱟᱜ ᱢᱟᱱᱱᱚᱛᱟ ᱫᱚ ᱧᱟᱢᱟᱭ᱾ ᱟᱨ ᱥᱮᱴ ᱨᱮᱱᱟᱜ ᱫᱚ ᱳᱭᱮᱥᱴ ᱵᱮᱝᱜᱚᱞ ᱵᱷᱤᱛᱤᱨ ᱨᱮᱜᱮ ᱱᱚᱣᱟ ᱨᱮᱱᱟᱜ ᱢᱟᱱᱱᱚᱛᱟ ᱫᱚ ᱛᱟᱦᱮᱱ ᱠᱟᱱᱟ᱾ ᱱᱮᱴ ᱫᱚᱠᱚ ᱫᱩᱲᱩᱵ ᱫᱟᱲᱮᱭᱟᱜᱼᱟ ᱥᱮ ᱥᱮᱴ ᱫᱚᱠᱚ ᱫᱩᱲᱩᱵ ᱫᱟᱲᱮᱭᱟᱜᱼᱟ ᱡᱟᱦᱟᱸᱭ ᱠᱚ ᱮᱢ.ᱮ. ᱠᱚ ᱯᱟᱲᱦᱟᱜ ᱠᱟᱱᱟ ᱚᱛᱷᱚᱵᱟ ᱮᱢ.ᱮ. ᱠᱚ ᱠᱚᱢᱯᱞᱤᱴ ᱟᱠᱟᱫᱟ᱾ ᱥᱟᱶ ᱥᱟᱶᱛᱮ ᱱᱤᱛᱚᱜ ᱫᱚ ᱟᱱᱰᱟᱨ ᱜᱨᱮᱡᱩᱭᱮᱴ ᱡᱟᱦᱟᱸᱭ ᱠᱚ ᱠᱚᱨᱟᱣ ᱮᱫᱟ 4 ᱤᱭᱟᱨ, ᱩᱱᱠᱩ ᱦᱚᱸᱠᱚ ᱫᱩᱲᱩᱵ ᱫᱟᱲᱮᱭᱟᱜᱼᱟ᱾ ᱮᱢ.ᱮ. ᱨᱮ ᱢᱤᱱᱤᱢᱟᱢ 55% ᱢᱟᱨᱠᱥ ᱡᱮᱱᱟᱨᱮᱞ ᱠᱮᱴᱟᱜᱚᱨᱤ ᱠᱚᱣᱟᱜ, ᱟᱨ ᱮᱥ.ᱥᱤ. ᱮᱥ.ᱴᱤ. ᱠᱚᱣᱟᱜ ᱫᱚ 50% ᱧᱟᱢ ᱨᱮᱦᱚᱸ ᱦᱩᱭᱩᱜᱼᱟ᱾ ᱮᱸᱰᱮᱠᱷᱟᱱ ᱱᱚᱣᱟ ᱵᱤᱱᱤᱰ ᱠᱚ ᱮᱢ ᱫᱟᱲᱮᱭᱟᱜᱼᱟ᱾ ᱟᱨ ᱱᱮᱴ ᱥᱮ ᱥᱮᱴ ᱨᱮ ᱛᱤᱱᱟᱹᱜ ᱢᱟᱨᱠᱥ ᱧᱟᱢ ᱦᱩᱭᱩᱜᱼᱟ? ᱱᱮᱴ ᱨᱮᱫᱚ ᱥᱮ ᱥᱮᱴ ᱨᱮᱫᱚ ᱢᱤᱱᱤᱢᱟᱢ ᱮᱥ.ᱥᱤ. ᱥᱮ ᱮᱥ.ᱴᱤ. ᱠᱚᱣᱟᱜ ᱫᱚ, ᱮᱥ.ᱥᱤ. ᱥᱮ ᱮᱥ.ᱴᱤ. ᱠᱚᱣᱟᱜ ᱫᱚ 35% ᱧᱟᱢ ᱜᱮ ᱞᱟᱜᱟᱜᱼᱟ, 35%᱾ ᱟᱨ ᱡᱮᱱᱟᱨᱮᱞ ᱠᱚᱣᱟᱜ ᱫᱚ, ᱡᱮᱱᱟᱨᱮᱞ ᱠᱚᱣᱟᱜ ᱫᱚ 40% ᱧᱟᱢ ᱜᱮ ᱞᱟᱜᱟᱜᱼᱟ, ᱛᱚᱵᱮ ᱟᱹᱱᱤᱡ ᱚᱱᱟ ᱠᱟᱴ ᱚᱯᱷ ᱞᱮᱠᱷᱟ ᱨᱮ ᱦᱤᱡᱩᱜᱼᱟ᱾ ᱟᱨ ᱱᱚᱣᱟ ᱨᱮᱫᱚ ᱠᱚ ᱯᱟᱥ ᱠᱚᱣᱟ ᱚᱱᱞᱤ 6%, ᱚᱱᱞᱤ 6%, ᱥᱩᱫᱷᱩ 6%᱾ ᱟᱨ ᱡᱮ.ᱟᱨ.ᱮᱯᱷ. ᱫᱚᱠᱚ ᱠᱳᱣᱟᱞᱤᱯᱷᱟᱭ ᱠᱚᱣᱟ 1% ᱟᱨ ᱵᱟᱝ 1% ᱠᱷᱚᱱ ᱠᱚᱢ, 0.9%, 0.9%᱾ ᱢᱟ ᱛᱚᱵᱮ ᱱᱚᱣᱟ ᱵᱷᱤᱰᱤᱭᱳ ᱫᱚ ᱢᱚᱡᱽ ᱛᱮ ᱧᱮᱞ ᱛᱟᱵᱚᱱ ᱯᱮ᱾ ᱡᱩᱫᱤ ᱡᱟᱦᱟᱸᱭᱟᱜ ᱡᱟᱦᱟᱸ ᱴᱷᱮᱱ ᱠᱩᱠᱞᱤ ᱛᱟᱦᱮᱱ ᱠᱷᱟᱱ ᱠᱚᱢᱮᱱᱴ ᱢᱟᱵᱚᱱ᱾ ᱱᱤᱭᱟᱹ ᱵᱷᱤᱰᱤᱭᱳ ᱫᱚ ᱱᱤᱭᱟᱹ ᱦᱟᱹᱵᱤᱡ ᱜᱮ᱾